ᱫᱷᱟᱨ ᱠᱚ ᱠᱚᱴᱟ, ᱪᱮᱫ ᱠᱚ ᱢᱟᱜᱟᱜ ᱠᱟᱱᱟ ᱱᱚᱣᱟ ᱛᱮ, ᱢᱟᱥᱮ ᱞᱟᱹᱭ ᱢᱮ? ᱦᱮᱸ ᱜᱚ, ᱪᱮᱫ ᱠᱚ ᱢᱟᱜᱟᱜ ᱠᱟᱱᱟ ᱱᱚᱣᱟ ᱛᱮ, ᱢᱟᱥᱮ ᱞᱟᱹᱭ ᱢᱮ? ᱦᱮᱸ ᱛᱚ ᱱᱟᱦᱟᱜ, ᱤᱧ ᱫᱚ ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ, ᱤᱧᱟᱹᱜ ᱢᱟ ᱵᱮᱥ ᱜᱮ ᱢᱟᱜ ᱟᱢᱟᱜ ᱠᱟᱱᱟ᱾ ᱜᱮᱥᱮ ᱵᱮᱥ, ᱱᱚᱣᱟ ᱛᱮ ᱪᱮᱫ ᱠᱚ ᱢᱟᱜ ᱠᱟᱣᱟ? ᱰᱟᱹᱝᱨᱤ ᱠᱚ ᱥᱟᱢᱟᱝ ᱮᱫ ᱠᱚᱣᱟ ᱪᱮᱫ ᱪᱚᱝ, ᱡᱟᱦᱟᱸ ᱢᱚᱱᱮᱜ ᱠᱟᱱᱟ᱾ ᱱᱚᱣᱟ ᱢᱟᱧ ᱫᱚᱦᱚ ᱞᱮᱫᱼᱟ ᱫᱷᱟᱨ, ᱪᱮᱫᱟᱜ ᱵᱟᱝ ᱢᱟᱜᱚᱜ ᱠᱟᱱᱟ ᱢᱟᱥᱮ? ᱥᱟᱦᱟᱱ ᱠᱮᱭᱟ ᱞᱟᱝ ᱦᱩᱱᱟᱹᱝ, ᱱᱚᱣᱟ ᱢᱟ ᱠᱷᱟᱲᱭᱟ ᱤᱡ ᱦᱚᱸ ᱵᱟᱝ ᱥᱮᱴᱮᱡᱚᱜᱼᱟ᱾ ᱱᱚᱣᱟ ᱢᱟ ᱫᱷᱟᱨ ᱜᱮ ᱵᱟᱹᱱᱩᱜ᱾ ᱞᱟᱥᱮᱨ ᱛᱟᱦᱮᱱᱟ ᱛᱚᱵᱮ ᱛᱚ ᱡᱟᱦᱟᱱᱟᱜ ᱪᱤᱠᱟᱹᱜᱼᱟ᱾ ᱛᱤᱱᱟᱹᱜ ᱫᱷᱟᱣ ᱤᱧ ᱢᱟᱜ ᱠᱮᱜᱼᱟ, ᱢᱟᱜ ᱜᱮ ᱵᱟᱝ ᱜᱟᱱᱚᱜᱼᱟ᱾ ᱪᱮᱫ ᱛᱮᱧ ᱢᱟᱜᱟ ᱟᱫᱚ? ᱴᱟᱸᱜᱟ ᱛᱟᱦᱮᱸ ᱠᱟᱱ ᱫᱚ ᱚᱠᱟᱭᱮᱱᱟ? ᱦᱮᱸ? ᱴᱟᱸᱜᱟ ᱢᱟᱧ ᱯᱟᱱᱛᱮ ᱵᱟᱲᱟ ᱠᱮᱫ, ᱵᱟᱹᱧ ᱧᱟᱢ ᱞᱮᱜᱼᱟ ᱯᱟᱨᱟ᱾ ᱴᱟᱸᱜᱟ ᱟᱹᱜᱩᱧ ᱵᱷᱮᱡᱟ ᱠᱮᱫ ᱢᱮᱭᱟ, ᱱᱟᱢ ᱟᱹᱜᱩ ᱟᱹᱫᱤᱧᱟ ᱤᱧ ᱫᱚ᱾ ᱱᱚᱣᱟ ᱜᱮ ᱵᱟᱱᱟᱨ ᱢᱤᱫ ᱴᱷᱮᱱ ᱛᱟᱦᱮᱸ ᱟᱹᱜᱩ ᱠᱮᱜᱼᱟᱹᱧ ᱟᱫᱚ᱾ ᱱᱚᱜᱼᱚᱭ ᱧᱮᱞ ᱥᱮ, ᱛᱤᱱᱟᱹᱜ ᱜᱷᱟᱹᱲᱤᱡ ᱢᱟᱜ ᱠᱮᱫ, ᱥᱮᱴᱮᱡ ᱜᱮ ᱵᱟᱝ ᱥᱮᱴᱮᱡᱚᱜ ᱠᱟᱱᱟ᱾ ᱢᱟᱥᱮ ᱛᱤᱱ ᱯᱚᱨᱮ ᱥᱮᱴᱮᱡ ᱟᱠᱟᱱᱟ᱾ ᱵᱟᱠᱷᱟᱱ ᱫᱚ ᱠᱩᱰᱤ ᱜᱮ ᱢᱮᱱᱟᱜᱼᱟ, ᱚᱱᱟ ᱥᱟᱛᱮ ᱫᱷᱟᱨ ᱥᱮᱫ ᱨᱮ ᱟᱹᱜᱩ ᱟᱹᱢᱟᱹᱧ, ᱚᱱᱟᱛᱮ ᱢᱟᱜ ᱢᱮ᱾ ᱠᱩᱰᱤ ᱛᱤᱧ ᱢᱟᱜᱟ, ᱢᱤᱫᱴᱮᱱ᱾ ᱢᱟ ᱛᱚᱵᱮ᱾ ᱟᱨ ᱵᱟᱠᱷᱟᱡ ᱫᱚ ᱥᱟᱦᱟᱱ ᱠᱚ ᱦᱟᱸᱜ ᱤᱧ ᱜᱚᱲᱚ ᱦᱚᱸ ᱵᱟᱹᱧ ᱜᱚᱲᱚ ᱟᱢᱟ, ᱟᱢ ᱮᱠᱞᱟ ᱛᱮᱢ ᱢᱟᱜ ᱡᱚᱝᱟ᱾ ᱦᱟᱭ ᱦᱤᱞᱤ᱾ ᱦᱟᱭ᱾ No, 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 no. ᱪᱮᱫ ᱱᱚᱣᱟ ᱫᱚ ᱪᱮᱫ? ᱢᱟᱱᱮ? ᱤᱭᱟᱹ, ᱟᱢᱮᱢ ᱦᱮᱡ ᱮᱱᱟ? ᱦᱮᱡ ᱮᱱᱟᱹᱧ᱾ ᱦᱮᱸ? ᱦᱮᱡ ᱮᱱᱟᱹᱧ᱾ ᱦᱟᱭ ᱦᱤᱞᱤᱢ ᱞᱟᱹᱭ᱾ ᱦᱟᱭ ᱦᱤᱞᱤᱧ ᱢᱮᱱ ᱠᱮᱭᱟ᱾ ᱦᱮᱸ? ᱢᱮᱱ ᱠᱤᱭᱟᱹᱧ᱾ ᱤᱧ ᱫᱚ ᱪᱮᱫ ᱵᱚᱫᱟ ᱞᱮᱠᱟᱢ ᱧᱮᱞ ᱠᱤᱫᱤᱧᱟ? ᱭᱟ, ᱚᱱᱟ ᱠᱟᱛᱷᱟ ᱫᱚ ᱵᱟᱝᱟ᱾ ᱟᱫᱚ? ᱡᱟᱦᱟᱸ ᱞᱮᱠᱟ ᱦᱚᱨ ᱦᱮᱡ ᱟᱠᱟᱱᱟ, ᱦᱚᱸ᱾ ᱥᱚᱡᱷᱮ ᱛᱮᱢᱟ ᱤᱧ ᱦᱤᱞᱤ ᱜᱤᱧ ᱥᱚᱵᱚᱜ ᱧᱮᱞ ᱧᱟᱢ ᱟᱠᱟᱫ᱾ ᱦᱳᱭ᱾ ᱭᱟ, ᱟᱢ ᱫᱚᱢ ᱥᱟᱭᱤᱰ ᱜᱮ ᱛᱟᱦᱮᱱ ᱫᱚ᱾ ᱦᱟᱭ ᱫᱟᱫᱟ ᱞᱟᱹᱭ ᱫᱚᱢ ᱦᱤᱲᱤᱧ ᱠᱮᱫᱟ᱾ ᱭᱟ, ᱞᱟᱹᱞᱟᱹᱭ ᱫᱚ ᱵᱟᱹᱧ ᱦᱤᱲᱤᱧ ᱟᱠᱟᱫᱟ᱾ ᱟᱢ ᱥᱟᱭᱤᱰ ᱨᱮᱢ ᱛᱟᱦᱮᱸ ᱠᱟᱱᱟ ᱛᱚ, ᱱᱚᱣᱟ ᱢᱮᱫ ᱛᱮ ᱚᱱᱟ ᱥᱟᱭᱤᱰ ᱟᱜ ᱵᱟᱹᱧ ᱧᱮᱞ ᱧᱟᱢ ᱞᱮᱫᱟ᱾ ᱦᱚᱸ᱾ ᱡᱟᱦᱟᱸ ᱥᱚᱡᱷᱮ ᱞᱮᱱᱟ, ᱚᱱᱟ ᱜᱤᱧ ᱧᱮᱞ ᱧᱟᱢ ᱠᱮᱫᱟ᱾ ᱦᱟᱭ ᱚᱱᱟᱛᱮ ᱦᱤᱞᱤ᱾ ᱦᱟᱭ ᱦᱤᱞᱤ ᱠᱟᱛᱮ ᱥᱚᱡᱷᱮᱧ ᱥᱚᱵᱚᱜ ᱥᱮᱴᱮᱨ ᱮᱱᱟ᱾ ᱥᱚᱡᱷᱮ ᱟᱢ ᱦᱤᱞᱤ ᱥᱮᱱ ᱜᱮᱢ ᱴᱟᱰᱮ ᱦᱮᱡ ᱮᱱᱟᱹᱧ᱾ ᱥᱚᱵᱚᱜ ᱤᱫᱤᱭᱮᱱᱟ᱾ ᱥᱚᱡᱷᱮ ᱥᱚᱵᱚᱜ ᱴᱟᱰᱮ ᱦᱮᱡ ᱮᱱᱟ᱾ ᱟᱪᱪᱷᱟ, ᱛᱟᱯᱚᱨᱮ ᱡᱩᱫᱤᱢ ᱥᱚᱵᱚᱜ ᱦᱮᱡ ᱮᱱᱟ, ᱦᱟᱸᱰᱮ ᱫᱚ ᱪᱮᱫ ᱱᱟᱜᱟ ᱜᱷᱟᱭᱨᱟ ᱜᱷᱩᱭᱨᱩ ᱟᱹᱪᱩᱨ ᱟᱛᱮ ᱫᱚ ᱪᱮᱫ ᱵᱤᱱ ᱪᱤᱠᱟᱹᱭᱟ? ᱢᱟᱱᱮ ᱱᱚᱰᱮ ᱡᱳᱨ ᱤᱧ, ᱥᱤᱥᱴᱮᱢ? ᱢᱟᱱᱮ ᱡᱳᱨ ᱱᱚᱰᱮ ᱞᱤᱧ ᱱᱚᱝᱠᱟᱜ ᱠᱟᱱᱟ᱾ ᱭᱟ, ᱦᱳᱭᱟ᱾ ᱱᱚᱝᱠᱟ᱾ ᱱᱚᱜᱼᱚᱭ ᱱᱚᱝᱠᱟ, ᱱᱚᱜᱼᱚᱭ ᱱᱚᱝᱠᱟ, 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 ᱱᱚᱝᱠᱟ ᱫᱚ ᱪᱮᱫ ᱠᱟᱛᱮ ᱱᱚᱣᱟ? ᱞᱤᱧ ᱱᱚᱝᱠᱟᱭᱟ᱾ ᱦᱳᱭ, ᱪᱮᱫ ᱱᱚᱣᱟ ᱫᱚ? ᱭᱟ, ᱱᱚᱣᱟ ᱢᱟᱱᱮ ᱫᱚ ᱟᱢ ᱫᱚ ᱪᱮᱫ? ᱡᱩᱜᱽ ᱛᱤᱱᱟᱹᱜ ᱪᱟᱞᱟᱣ ᱮᱱᱟ, ᱟᱢ ᱪᱮᱫ ᱵᱟᱢ ᱵᱟᱲᱟᱭᱟ? ᱵᱷᱩᱣᱟ ᱫᱟ, ᱥᱟᱹᱨᱤ ᱛᱮᱜᱮ ᱟᱢ ᱫᱚ ᱢᱩᱨᱩᱠ ᱩᱛᱟᱹᱨ ᱜᱮᱭᱟ ᱭᱟ᱾ ᱟᱪᱪᱷᱟ, ᱟᱢ ᱵᱟᱲᱟᱭ ᱜᱮᱭᱟᱢ ᱤᱧ 6-7 ᱢᱟᱥ ᱵᱟᱦᱨᱮ ᱠᱟᱹᱢᱤ ᱨᱤᱧ ᱛᱟᱦᱮᱸ ᱠᱟᱱᱟ᱾ ᱛᱟᱦᱮᱸ ᱠᱟᱱᱟᱢ, ᱤᱧ ᱵᱟᱲᱟᱭ ᱜᱮᱭᱟ, ᱚᱱᱛᱮ ᱵᱮᱝᱜᱟᱞᱳᱨ ᱥᱮᱫ᱾ ᱵᱮᱝᱜᱟᱞᱳᱨ ᱥᱮᱫ ᱨᱤᱧ ᱛᱟᱦᱮᱸ ᱠᱟᱱᱟ, ᱯᱩᱨᱟᱹ ᱴᱷᱟᱹᱣᱠᱟᱹᱢ ᱵᱟᱲᱟᱭ ᱜᱮᱭᱟ᱾ ᱵᱟᱲᱟᱭ ᱜᱤᱭᱟᱹᱧ᱾ ᱚᱱᱛᱮ ᱫᱚ ᱥᱮᱛᱟᱜ ᱟᱹᱭᱩᱵ ᱠᱚᱲᱟ ᱠᱩᱲᱤ ᱞᱮ ᱧᱟᱯᱟᱢᱟ, ᱭᱟ, ᱢᱟᱜᱤᱧ ᱞᱟᱹᱜᱤᱫ᱾ ᱵᱟᱹᱧ ᱢᱟᱜ ᱢᱮᱭᱟ, ᱱᱚᱣᱟ ᱜᱮ ᱜᱚᱜ ᱦᱚᱸ ᱵᱟᱢ ᱜᱚᱜ ᱦᱚᱪᱚᱧᱟ ᱥᱮ? ᱤᱫᱩᱭᱟ, ᱢᱟᱜ ᱮᱢᱟᱱᱮᱧᱟᱢ, ᱮᱸᱜᱟᱢ ᱨᱟᱹᱜᱤ ᱮᱢᱟᱱᱮᱱᱟᱢ ᱥᱮ ᱯᱟᱞᱮᱱᱚᱜ? ᱭᱟ, ᱚᱱᱛᱮ ᱫᱚ ᱠᱚᱲᱟ ᱠᱩᱲᱤ ᱥᱮᱛᱟᱜ ᱟᱹᱭᱩᱵ ᱛᱤᱠᱤᱱ ᱛᱟᱨᱟᱥᱤᱧ ᱡᱟᱦᱟᱸ ᱛᱤᱱ ᱨᱮᱜᱮ ᱞᱮ ᱧᱟᱯᱟᱢᱟ, ᱦᱟᱭ ᱦᱮᱞᱳ ᱠᱟᱛᱮᱱ, ᱦᱮᱱᱰᱥᱮᱠ ᱠᱟᱛᱮᱱ ᱚᱱᱠᱟ ᱯᱮ ᱟᱹᱪᱩᱨᱚᱜᱼᱟ᱾ ᱦᱚᱠ ᱧᱚᱜᱚᱜ ᱟᱞᱮ, ᱵᱩᱡᱷᱟᱹᱣ? ᱱᱚᱣᱟ ᱫᱚ ᱦᱩᱭᱩᱜ ᱠᱟᱱᱟ ᱟᱵᱚ ᱟᱹᱛᱩ ᱫᱤᱥᱚᱢ ᱨᱮᱱᱟᱜ ᱫᱚ ᱡᱚᱦᱟᱨ ᱜᱮ᱾ ᱟᱪᱪᱷᱟ, ᱡᱚᱦᱟᱨ ᱥᱟᱞᱟᱜ ᱚᱱᱟ ᱥᱚᱢᱟᱱᱟ᱾ ᱦᱳᱭ, ᱡᱚᱦᱟᱨ ᱟᱵᱚ ᱱᱚᱛᱮ ᱨᱮᱱᱟᱜ ᱡᱟᱦᱟᱸ, ᱦᱟᱱᱟ ᱦᱟᱱᱛᱮᱱᱟᱜ ᱫᱚ ᱱᱚᱣᱟ ᱦᱟᱹᱲᱩᱵ ᱠᱚᱫᱚ ᱚᱱᱟ ᱠᱟᱱᱟ, ᱵᱩᱡᱷᱟᱹᱣ? ᱦᱮᱸᱫᱟᱭᱟ ᱵᱟᱹᱨᱭᱟᱹ᱾ ᱦᱳᱭ, ᱵᱚᱫᱟ᱾ ᱪᱤᱞᱤ ᱵᱚᱫᱟ? ᱵᱚᱫᱟ ᱠᱤᱫᱤᱧᱟ᱾ ᱭᱟ, ᱵᱟᱝᱟ᱾ ᱤᱧᱤᱧ ᱞᱟᱹᱭᱟᱫ ᱢᱮᱭᱟ᱾ ᱵᱷᱩᱣᱟᱹ ᱫᱟᱧ ᱢᱮᱛᱟᱫ ᱢᱮᱭᱟ᱾ ᱵᱷᱩᱣᱟᱹ ᱫᱟ᱾ ᱥᱮ ᱵᱚᱫᱟᱢ ᱞᱟᱹᱭ? ᱭᱟ, ᱵᱚᱫᱟ ᱫᱚ ᱵᱟᱝᱟ, ᱵᱷᱩᱣᱟᱹ ᱫᱟᱧ ᱢᱮᱛᱟᱫ ᱢᱮᱭᱟ᱾ ᱵᱷᱩᱣᱟᱹ ᱫᱟ᱾ ᱥᱟᱹᱨᱤᱢ ᱞᱟᱹᱭᱮᱜᱼᱟ, ᱵᱷᱩᱣᱟᱹ ᱫᱟ ᱜᱮᱢ ᱦᱚᱦᱚ ᱠᱟᱜ? ᱭᱟ, ᱵᱷᱩᱣᱟᱹ ᱫᱟ ᱜᱤᱧ ᱦᱚᱦᱚ ᱠᱟᱜ, ᱟᱢ ᱫᱚ ᱠᱷᱟᱹᱞᱤ ᱵᱚᱫᱟ ᱜᱮᱢ ᱟᱸᱡᱚᱢᱮᱜᱼᱟ᱾ ᱭᱟ, ᱥᱮ ᱮᱱᱟᱝ ᱡᱮ ᱚᱱᱮ ᱦᱟᱭ ᱡᱚᱠᱷᱟᱜ ᱤᱧ ᱢᱮᱛᱟᱜ ᱢᱮ ᱫᱚ ᱫᱟᱫᱟ ᱵᱟᱝ ᱦᱚᱦᱚ ᱠᱟᱛᱮ ᱵᱚᱫᱟ ᱢᱮᱱᱛᱮ ᱤᱧ ᱞᱟᱹᱭ ᱫᱚ, ᱚᱱᱟ ᱜᱮ ᱯᱟᱞᱮᱢ ᱩᱭᱦᱟᱹᱨ ᱠᱮᱫᱟ᱾ ᱭᱟ, ᱚᱱᱟ ᱫᱚ ᱵᱟᱝᱟ, ᱤᱧ ᱫᱚ ᱰᱟᱭᱨᱮᱠᱴ ᱵᱷᱩᱣᱟᱹ ᱫᱟ ᱜᱤᱧ ᱦᱚᱦᱚ ᱠᱟᱜ᱾ ᱵᱷᱩᱣᱟᱹ ᱫᱟ ᱛᱚ? ᱭᱟ, ᱵᱷᱩᱣᱟᱹ ᱫᱟ ᱜᱤᱧ ᱦᱚᱦᱚ ᱠᱟᱜ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱦᱩᱭᱱᱟ ᱛᱚᱵᱮ᱾ ᱤᱧᱟᱜ ᱠᱟᱛᱷᱟ ᱦᱩᱭᱱᱟ᱾ ᱦᱮᱸ? ᱟᱪᱪᱷᱟ, ᱛᱚᱵᱮ ᱫᱚ ᱟᱢᱟᱜ ᱠᱟᱛᱷᱟ ᱯᱟᱹᱨᱤ? ᱦᱟᱯᱮ, ᱤᱧᱟᱜ ᱠᱟᱛᱷᱟ ᱫᱚ ᱚᱱᱛᱮ ᱨᱮ ᱚᱱᱟ ᱥᱤᱥᱴᱮᱢ ᱮᱢ ᱪᱮᱫ ᱟᱹᱜᱩ ᱠᱟᱜᱼᱟ᱾ ᱪᱮᱫ ᱟᱹᱜᱩ ᱠᱟᱜ? ᱚᱱᱟ ᱠᱷᱟᱹᱛᱤᱨ ᱱᱚᱰᱮ ᱟᱹᱛᱩ ᱨᱮ ᱚᱱᱟ ᱥᱤᱥᱴᱮᱢ ᱮᱢ ᱮᱯᱞᱟᱭᱮᱜᱼᱟ᱾ ᱮᱯᱞᱟᱭ ᱠᱤᱭᱟᱹᱧ᱾ ᱭᱟ, ᱛᱚᱵᱮ ᱫᱚ ᱟᱢ ᱫᱚ ᱚᱠᱟᱨᱮᱢ ᱪᱮᱫ? ᱤᱧ? ᱦᱳᱭ᱾ ᱵᱟᱢ ᱧᱮᱞᱤᱧ ᱠᱟᱱᱟ ᱟᱢ ᱫᱤᱱ ᱦᱚᱸ ᱜᱮ? ᱵᱮᱝᱜᱟᱞᱳᱨ ᱮᱢ ᱥᱮᱱ ᱞᱮᱱᱟ? ᱵᱟᱝᱟ᱾ ᱟᱫᱚ? ᱵᱷᱤᱰᱤᱭᱳ ᱠᱚ ᱧᱮᱞ ᱵᱟᱲᱟᱭᱮᱫ ᱫᱚ᱾ ᱵᱷᱤᱰᱤᱭᱳ ᱠᱚ? ᱦᱳᱭ᱾ ᱚᱱᱟ ᱯᱷᱤᱞᱢ ᱠᱚᱨᱮ? ᱦᱳᱭ, ᱚᱱᱟ ᱯᱷᱤᱞᱢ ᱠᱚᱨᱮ ᱚᱱᱠᱟ ᱤᱧ ᱪᱮᱫ ᱟᱠᱟᱫᱟᱹᱧ᱾ ᱚᱦᱚ, ᱚᱱᱟ ᱠᱚᱨᱮ ᱚᱱᱟ ᱦᱟᱭ ᱦᱮᱞᱳ ᱱᱚᱝᱠᱟ ᱜᱚᱦᱚᱲ ᱜᱚᱯᱚᱦᱚᱲ ᱟᱹᱪᱩᱨ ᱚᱱᱟ ᱠᱚᱢ ᱪᱮᱫ ᱠᱟᱜᱼᱟ? ᱦᱚᱸ, ᱪᱮᱫ ᱟᱠᱟᱫ ᱜᱤᱭᱟᱹᱧ᱾ ᱭᱟ, ᱵᱷᱩᱣᱟᱹ ᱫᱟ, ᱥᱟᱹᱨᱤ ᱛᱮᱜᱮ ᱟᱢ ᱫᱚ ᱚᱸᱰᱚᱭᱟᱢ ᱵᱮᱱᱟᱣ ᱮᱱᱟ ᱭᱟ᱾ ᱦᱤᱥ, ᱟᱢ ᱫᱚ ᱥᱟᱹᱨᱤ ᱛᱮᱜᱮ ᱱᱩᱱᱟᱹᱜ ᱛᱮ ᱪᱮᱫ? ᱵᱟ᱾ ᱤᱧ ᱫᱚ ᱡᱚᱛᱚ ᱨᱚᱠᱚᱢᱟᱜ, ᱱᱚᱛᱮᱱᱟᱜ ᱦᱚᱸᱧ ᱵᱟᱲᱟᱭᱟ, ᱵᱮᱝᱜᱟᱞᱳᱨ ᱥᱮᱫᱟᱜ ᱦᱚᱸᱧ ᱵᱟᱲᱟᱭᱟ᱾ ᱚᱱᱛᱮᱱᱟᱜ ᱦᱚᱸᱢ ᱵᱟᱲᱟᱭᱟ? ᱦᱚᱸ᱾ ᱟᱢ ᱦᱟᱱᱛᱮᱱᱟᱜ ᱦᱚᱸᱢ ᱵᱟᱲᱟᱭᱟ, ᱱᱚᱛᱮᱱᱟᱜ ᱦᱚᱸ ᱵᱟᱢ ᱭᱟ, ᱱᱚᱛᱮᱱᱟᱜ ᱦᱚᱸᱧ ᱵᱟᱲᱟᱭᱟ, ᱡᱚᱦᱟᱨ᱾ ᱦᱚᱸ᱾ ᱟᱫᱚ ᱤᱧ ᱫᱚ ᱦᱟᱱᱛᱮ ᱠᱷᱚᱱᱤᱧ ᱦᱮᱡ ᱟᱠᱟᱱᱟ ᱱᱟᱣᱟ ᱱᱟᱣᱟ᱾ ᱦᱟᱱᱛᱮᱱᱟᱜ᱾ ᱦᱟᱱᱛᱮᱱᱟᱜ ᱜᱮ ᱱᱤᱛᱚᱜ ᱫᱚᱧ ᱮᱯᱞᱟᱭᱮᱜᱼᱟ᱾ ᱟᱫᱚ ᱱᱩᱭ ᱱᱚᱛᱮᱱᱟᱜ ᱮ ᱵᱟᱲᱟᱭᱟ ᱡᱚᱦᱟᱨ᱾ ᱟᱫᱚ ᱦᱟᱱᱛᱮᱱᱟᱜ ᱟᱢᱮᱢ ᱦᱮᱡ ᱟᱠᱟᱱ ᱠᱷᱟᱹᱛᱤᱨ ᱟᱢ ᱥᱮᱫᱟᱜ ᱤᱧ ᱥᱮᱫᱟᱜ ᱜᱮ ᱮᱯᱞᱟᱭ ᱠᱮᱜᱼᱟ᱾ ᱡᱩᱫᱤ ᱦᱩᱱᱟᱹᱝ ᱱᱚᱛᱮᱱᱤᱡ ᱚᱠᱚᱭ ᱦᱟᱲᱟᱢ ᱛᱮᱱᱟᱜ ᱦᱮᱡ ᱠᱚᱜᱼᱟ, ᱮᱱᱠᱷᱟᱱ ᱫᱚ ᱡᱚᱦᱟᱨ ᱟᱫᱮ ᱜᱮᱭᱟᱭ ᱯᱟᱞᱮᱱ᱾ ᱟᱨ ᱡᱩᱫᱤ ᱵᱟᱭ ᱡᱚᱦᱟᱨᱟᱭᱟ, ᱮᱱᱠᱷᱟᱱ ᱢᱟ ᱥᱚᱡᱷᱮ ᱯᱟᱦᱟᱨᱟᱭᱟᱭ ᱦᱩᱱᱟᱹᱝ᱾ ᱦᱳᱭ᱾ ᱟᱪᱪᱷᱟ, ᱚᱱᱟ ᱫᱚ ᱡᱟᱦᱟᱸ ᱠᱟᱱ ᱜᱮ᱾ ᱥᱤᱥᱴᱮᱢ ᱤᱧ ᱵᱩᱡᱷᱟᱹᱣ ᱠᱮᱜᱼᱟ᱾ ᱟᱫᱚ ᱟᱹᱲᱤᱥ ᱠᱟᱛᱮ ᱨᱟᱹᱜᱤ ᱠᱟᱛᱮ ᱪᱮᱫ ᱦᱚᱸ ᱥᱤᱥᱴᱮᱢ ᱤᱧ ᱵᱩᱡᱷᱟᱹᱣ ᱧᱟᱢ ᱠᱮᱫ ᱛᱟᱵᱤᱱᱟ ᱟᱹᱵᱤᱱ᱾ ᱭᱟ, ᱤᱧᱟᱹᱜ ᱫᱩᱠ ᱠᱟᱛᱷᱟ ᱢᱟ ᱵᱟᱢ ᱵᱩᱡᱷᱟᱹᱣᱮᱜᱼᱟ᱾ ᱪᱮᱫ ᱛᱟᱢ ᱫᱩᱠ ᱠᱟᱛᱷᱟ ᱢᱟᱥᱮ? ᱭᱟ, ᱤᱧ ᱫᱚ ᱟᱹᱵᱤᱱ ᱴᱷᱮᱱ ᱜᱤᱧ ᱦᱮᱡ ᱞᱮᱱᱟ, ᱵᱩᱡᱷᱟᱹᱣ᱾ ᱦᱚᱸ᱾ ᱢᱤᱫᱴᱟᱝ ᱮᱢᱟᱨᱡᱮᱱᱥᱤ ᱫᱚᱨᱠᱟᱨ ᱨᱮ ᱟᱹᱜᱩ ᱠᱟᱛᱮ᱾ ᱫᱚᱨᱠᱟᱨ ᱢᱟᱥᱮ? ᱭᱟ, ᱫᱚᱨᱠᱟᱨ ᱫᱚ ᱱᱚᱣᱟ ᱠᱟᱱᱟ᱾ ᱦᱮᱸ᱾ ᱟᱹᱵᱤᱱ ᱢᱟ ᱱᱚᱣᱟ ᱥᱟᱦᱟᱱ ᱜᱟᱫᱟ ᱨᱮ ᱢᱮᱱᱟᱜ ᱵᱤᱱᱟ, ᱤᱧ ᱫᱚ ᱪᱤᱠᱟᱹᱛᱤᱧ ᱫᱚᱨᱠᱟᱨ ᱫᱚᱧ ᱞᱟᱹᱭᱟ ᱢᱟᱥᱮ? ᱞᱟᱹᱭ ᱢᱮ, ᱞᱟᱹᱭ ᱠᱟᱜ ᱢᱮ᱾ ᱟᱪᱪᱷᱟ, ᱦᱤᱞᱤ, ᱤᱧ ᱫᱟᱫᱟ ᱴᱷᱮᱱ ᱫᱚ ᱡᱟᱹᱥᱛᱤ ᱫᱚᱨᱠᱟᱨ ᱫᱚ ᱵᱟᱹᱱᱩᱜᱼᱟ᱾ ᱭᱟ, ᱟᱞᱮ ᱚᱲᱟᱜ ᱨᱮ ᱫᱟᱠᱟ ᱴᱩᱠᱩᱡ ᱨᱚᱦᱚᱲ ᱟᱠᱟᱱᱟ᱾ ᱵᱩᱡᱷᱟᱹᱣ? ᱦᱮᱸ᱾ ᱟᱞᱮ ᱚᱲᱟᱜ ᱨᱮ ᱫᱟᱠᱟ ᱴᱩᱠᱩᱡ ᱨᱚᱦᱚᱲ ᱟᱠᱟᱱᱟ᱾ ᱤᱧ ᱟᱭᱳ ᱢᱟ ᱚᱠᱟ ᱥᱮᱱ ᱪᱚ ᱧᱩ ᱠᱟᱛᱮᱱ ᱤᱲᱫᱩᱧ ᱵᱤᱲᱫᱩᱧ ᱵᱟᱲᱟ ᱟᱠᱟᱱᱟ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱫᱟᱠᱟ ᱡᱚᱢᱮᱢ ᱦᱮᱡ ᱟᱠᱟᱱᱟ ᱛᱚ? ᱭᱟ, ᱦᱳᱭ ᱭᱟ᱾ ᱠᱟᱹᱭ ᱠᱟᱹᱭ ᱨᱮᱸᱜᱮᱡᱤᱧ ᱠᱟᱱᱟ᱾ ᱩᱛᱩ ᱠᱚ ᱢᱮᱱᱟᱜᱼᱟ? ᱦᱚᱸ, ᱩᱛᱩ ᱢᱮᱱᱟᱜ ᱜᱮᱭᱟ᱾ ᱛᱮᱦᱮᱧ ᱫᱚ ᱥᱩᱠᱷᱟᱹᱧ ᱥᱚᱲᱮ ᱟᱠᱟᱫ᱾ ᱧᱟᱢ ᱜᱮᱭᱟᱢ, ᱧᱟᱢ ᱜᱮᱭᱟᱢ᱾ ᱧᱟᱢᱟᱹᱧ᱾ ᱥᱩᱠᱷᱟᱹ ᱥᱚᱲᱮ ᱛᱚ? ᱦᱳᱭ, ᱥᱩᱠᱷᱟᱹ ᱥᱚᱲᱮ᱾ ᱦᱮᱸ? ᱦᱳᱭ᱾ ᱚᱱᱟ ᱛᱟᱦᱮᱸ ᱠᱟᱱ ᱛᱟᱞᱟ ᱛᱷᱚᱲᱟ ᱜᱟᱱᱮᱢ ᱥᱚᱲᱮ ᱞᱮᱫ ᱠᱚᱫᱚ? ᱦᱳᱭ, ᱚᱱᱟ ᱢᱮᱱᱟᱜ ᱜᱮᱭᱟ, ᱢᱮᱱᱟᱜ ᱜᱮᱭᱟ, ᱦᱳᱭ᱾ ᱥᱩᱠᱷᱟᱹ ᱥᱚᱲᱮ ᱡᱤᱵᱚᱱ ᱨᱮᱢ ᱡᱚᱢ ᱠᱟᱜᱼᱟ? ᱭᱟ, ᱩᱞᱤ ᱫᱟᱜ ᱤᱧ ᱩᱫ ᱦᱚᱪᱚᱧ ᱢᱮ, ᱛᱟᱯᱚᱨᱮᱧ ᱞᱟᱹᱭᱟᱢᱟ᱾ ᱦᱮᱸ᱾ ᱡᱤᱵᱚᱱ ᱨᱮᱢᱟ ᱵᱟᱹᱧ ᱡᱚᱢ ᱟᱠᱟᱫᱼᱟ᱾ ᱵᱟᱢ ᱡᱚᱢ ᱠᱟᱜ ᱠᱚᱣᱟ᱾ ᱤᱠᱷᱟᱹᱱ, ᱭᱟ, ᱢᱮᱫ ᱛᱤᱧ ᱧᱮᱞ ᱟᱠᱟᱫᱼᱟ, ᱩᱞᱤ ᱫᱟᱜ ᱵᱷᱟᱨᱟᱲᱚᱜ ᱠᱟᱱᱟ᱾ ᱟᱪᱪᱷᱟ, ᱨᱟᱯᱟᱜ ᱫᱚᱢ ᱡᱚᱢ ᱠᱟᱜᱼᱟ, ᱥᱩᱠᱷᱟᱹ ᱨᱟᱯᱟᱜ? ᱦᱚᱸ, ᱨᱟᱯᱟᱜ ᱫᱚᱧ ᱡᱚᱢ ᱟᱠᱟᱫ᱾ ᱠᱟᱴᱠᱚᱢ ᱨᱟᱯᱟᱜ? ᱠᱟᱴᱠᱚᱢ ᱨᱟᱯᱟᱜ ᱤᱧ ᱡᱚᱢ ᱟᱠᱟᱫᱼᱟ᱾ ᱥᱩᱠᱷᱟᱹ ᱨᱟᱯᱟᱜ ᱤᱧ ᱡᱚᱢ ᱟᱠᱟᱫᱼᱟ᱾ ᱠᱮᱱᱰᱨᱚᱝ ᱨᱟᱯᱟᱜ? ᱠᱮᱱᱰᱨᱚᱝ ᱨᱟᱯᱟᱜ ᱡᱚᱢ ᱠᱟᱜ, ᱵᱟᱝᱟ, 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 ᱵᱟᱝᱟ᱾ ᱭᱟ, ᱠᱮᱱᱰᱨᱚᱝ ᱨᱟᱯᱟᱜ ᱫᱚ ᱵᱟᱹᱧ ᱡᱚᱢ ᱟᱠᱟᱫᱼᱟ᱾ ᱠᱮᱱᱰᱨᱚᱝ ᱨᱟᱯᱟᱜ᱾ ᱢᱟᱱᱮ ᱚᱱᱟ ᱥᱩᱯᱩᱨ ᱥᱩᱯᱩᱨ ᱫᱷᱟᱨᱟ ᱜᱮᱢ ᱞᱟᱹᱭ ᱟᱹᱫᱤᱧᱟ ᱛᱚ, ᱚᱱᱟ ᱠᱷᱟᱹᱛᱤᱨᱤᱧ ᱢᱮᱱᱟ᱾ ᱟᱪᱪᱷᱟ, ᱠᱟᱛᱷᱟ ᱟᱞᱚᱢ ᱡᱤᱞᱤᱧ ᱛᱟᱞᱟᱝᱟ ᱥᱮ᱾ ᱴᱷᱤᱠ ᱜᱮᱭᱟ, ᱴᱷᱤᱠ ᱜᱮᱭᱟ, ᱪᱚᱞᱚ, ᱥᱮᱛᱟᱜ ᱠᱷᱚᱱᱟᱜ ᱤᱧᱟᱹᱜ ᱞᱟᱡ ᱛᱤᱧ ᱪᱚᱞᱚ, ᱫᱮᱞᱟ, ᱫᱮᱞᱟ᱾ ᱥᱩᱠᱷᱟᱹ ᱨᱟᱯᱟᱜ, ᱵᱟᱝᱟ, ᱥᱩᱠᱷᱟᱹ ᱥᱚᱲᱮ ᱧᱟᱢᱚᱜᱼᱟ ᱛᱚ? ᱦᱳᱭ, ᱧᱟᱢᱚᱜᱼᱟ᱾ ᱯᱩᱨᱟᱹ ᱯᱷᱟᱭᱱᱟᱞ ᱛᱚ? ᱯᱷᱟᱭᱱᱟᱞ᱾ ᱫᱮᱞᱟ, ᱫᱮᱞᱟ᱾ ᱫᱮᱞᱟ, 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 ᱫᱮᱞᱟ᱾ ᱭᱟ ᱵᱟᱹᱨᱭᱟᱹ, ᱭᱟ ᱞᱟᱡ ᱠᱚᱢ ᱦᱟᱛᱟᱣ ᱵᱟᱲᱟᱜ ᱠᱟᱱ ᱜᱮᱭᱟ, ᱪᱮᱫ ᱠᱷᱟᱹᱛᱤᱨᱮᱢ ᱪᱟᱯᱚ ᱵᱟᱲᱟᱜ? ᱭᱟ, ᱵᱩᱡᱷᱟᱹᱣ ᱞᱟᱹᱜᱤᱫ ᱪᱮᱥᱴᱟ ᱧᱚᱜ ᱢᱮᱥᱮ ᱵᱷᱩᱣᱟᱹ ᱫᱟ᱾ ᱪᱮᱫ ᱢᱟᱥᱮ? ᱥᱮᱛᱟᱜ ᱠᱷᱚᱱ ᱤᱧᱟᱹᱜ ᱫᱚ ᱞᱟᱡ ᱨᱮ ᱫᱟᱱᱟ ᱜᱮ ᱵᱟᱭ ᱵᱚᱞᱚ ᱟᱠᱟᱱᱟ ᱭᱟ᱾ ᱩᱱᱠᱩ ᱤᱭᱟᱹ ᱠᱚᱠᱚ ᱰᱮᱱᱥᱮᱜᱼᱟ᱾ ᱯᱟᱴᱣᱟ ᱠᱚ ᱱᱚᱰᱮ ᱨᱮᱠᱚ ᱰᱮᱱᱥᱮᱜᱼᱟ ᱠᱚ ᱭᱟ᱾ ᱦᱳᱭ, ᱦᱳᱭ᱾ ᱭᱟ, ᱪᱮᱫ ᱮᱢ ᱞᱟᱹᱭᱟ? ᱥᱟᱹᱨᱤ ᱜᱮ, ᱥᱟᱹᱨᱤ ᱜᱮ ᱠᱷᱩᱵ ᱡᱚᱢ ᱥᱟᱱᱟ᱾ ᱭᱟ, ᱫᱚᱢᱮ ᱞᱟᱡ ᱟᱫᱚ ᱡᱷᱚᱛᱚᱢ ᱡᱚᱢ ᱪᱟᱵᱟᱭᱟ, ᱟᱹᱞᱤᱧ ᱱᱟᱥᱮᱱᱟᱜ ᱦᱚᱸ ᱵᱟᱢ ᱥᱟᱨᱮᱡ ᱞᱤᱧ᱾ ᱭᱟ, ᱤᱧ ᱞᱟᱹᱜᱤᱫ ᱢᱟᱲᱟᱝ ᱦᱩᱭᱩᱜ ᱢᱟ᱾ ᱦᱮᱸ᱾ ᱮ, ᱦᱤᱞᱤ, ᱮ, ᱫᱮ, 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 ᱞᱟᱹᱜᱤᱫ ᱫᱮ, ᱛᱟᱞᱟᱝ ᱟᱹᱜᱩ ᱢᱮ᱾ ᱚᱠᱟ ᱥᱮᱛᱟ ᱞᱮᱠᱟ ᱫᱚ ᱟᱞᱚᱢ ᱚᱱᱠᱟ ᱮᱢᱟᱱ ᱜᱮᱭᱟ᱾ ᱠᱷᱩᱵ ᱡᱳᱨ ᱨᱮᱸᱜᱮᱡ ᱟᱠᱟᱫᱤᱧᱟ ᱭᱟ᱾ ᱮ ᱜᱚ, ᱠᱚᱲᱟ ᱰᱟᱭᱨᱮᱠᱴ ᱫᱚ ᱪᱮᱫᱟᱜ ᱮᱢ ᱟᱹᱜᱩ ᱠᱟᱜᱼᱟ? ᱢᱟᱲᱟᱝ ᱫᱟᱠᱟ ᱠᱟᱹᱴᱤᱡ ᱟᱹᱜᱩᱣᱟᱭ ᱢᱮ᱾ ᱫᱟᱠᱟ, ᱦᱮᱸ? ᱫᱟᱠᱟ ᱜᱤᱧ ᱟᱹᱜᱩ ᱟᱠᱟᱜᱼᱟ᱾ ᱫᱟᱠᱟᱢ ᱟᱹᱜᱩ ᱠᱟᱜᱼᱟ? ᱦᱳᱭ᱾ ᱱᱚᱣᱟ ᱨᱮ ᱫᱟᱠᱟ? ᱠᱚᱲᱟ ᱱᱚᱣᱟ ᱨᱮᱜᱮ ᱥᱚᱲᱮ ᱟᱠᱟᱫ᱾ ᱢᱤᱫ ᱫᱷᱟᱣ ᱨᱮ ᱥᱚᱲᱮ ᱠᱟᱛᱮ? ᱦᱳᱭ, ᱦᱳᱭ᱾ ᱭᱟ, ᱫᱮ ᱮᱢᱟᱹᱧ ᱵᱤᱱ ᱚᱱᱟ᱾ ᱞᱚᱜᱚᱱ ᱪᱟᱵᱟᱭ᱾ ᱵᱤᱥᱥᱟᱥᱚᱜ ᱢᱮ ᱵᱷᱩᱣᱟᱹ ᱫᱟ, ᱦᱮᱸ᱾ ᱭᱟ, ᱫᱚᱢᱮ ᱞᱟᱡ ᱠᱚ ᱯᱟᱸᱠ ᱜᱮ ᱛᱟᱞᱟᱝ ᱤᱧ ᱵᱩᱡᱷᱟᱹᱣ ᱭᱟ᱾ ᱦᱮᱸ᱾ ᱮ ᱦᱤᱞᱤ, ᱤᱧ ᱫᱟᱫᱟ ᱫᱮ ᱪᱮᱫ ᱟᱨᱦᱚᱸ ᱱᱚᱝᱠᱟᱭ ᱪᱟᱦᱟᱵ ᱟᱠᱟᱫ ᱧᱟ? ᱭᱟ, ᱞᱟᱜᱮ ᱫᱮ ᱥᱮ ᱥᱩᱨ᱾ ᱟᱫᱚ ᱪᱮᱫ? ᱮᱢᱚᱜ ᱢᱟ ᱵᱟᱝ ᱜᱟᱱᱚᱜ ᱠᱟᱱ ᱫᱚ᱾ ᱵᱟᱝ ᱪᱤᱠᱟ ᱵᱟᱭ ᱜᱟᱱᱚᱜᱼᱟ? ᱪᱮᱫ ᱠᱚ ᱪᱤᱠᱟᱹᱭᱟ? ᱡᱚᱢ ᱜᱟᱱᱚᱜ ᱠᱟᱱᱟ ᱟᱨ ᱮᱢᱚᱜ ᱵᱟᱭ ᱜᱟᱱᱚᱜᱼᱟ᱾ ᱪᱮᱞᱟᱝ ᱨᱮ ᱟᱢᱟᱜ ᱥᱩᱠᱷᱟᱹ ᱥᱚᱲᱮ ᱢᱟ ᱡᱚᱛᱚ ᱯᱩᱥᱤ ᱡᱚᱢ ᱪᱟᱵᱟ ᱠᱮᱫ ᱫᱚ, ᱪᱮᱫ ᱞᱮᱠᱟᱧ ᱮᱢᱟᱭᱟ? ᱥᱟᱹᱨᱤ? ᱦᱳᱭ᱾ ᱮ, ᱪᱮᱫ ᱭᱟ ᱵᱤᱱ ᱠᱷᱟᱯᱟᱭ ᱠᱷᱩᱯᱟᱹᱭᱚᱜ ᱠᱟᱱᱟ, ᱞᱟᱜᱮ ᱮᱢᱟᱹᱧ ᱵᱤᱱ ᱭᱟ᱾ ᱥᱟᱞᱟ ᱤᱧᱟᱜ ᱞᱟᱡ ᱠᱟᱛᱷᱟ ᱫᱚ ᱵᱟᱹᱠᱤᱱ ᱵᱩᱡᱷᱟᱹᱣ, ᱟᱹᱠᱤᱱ ᱪᱮᱫ ᱠᱚᱪᱚᱝ ᱢᱟᱱᱮ ᱵᱩᱰᱷᱟᱹ ᱵᱩᱰᱷᱤ ᱠᱟᱛᱷᱟ᱾ ᱵᱟᱹᱨᱤᱭᱟᱹᱲ, ᱦᱟᱯᱮ, ᱦᱟᱯᱮ, ᱞᱟᱸᱫᱟ ᱥᱟᱱᱟ ᱠᱤᱫᱤᱧᱟ, ᱦᱟᱯᱮ ᱛᱷᱤᱨ ᱧᱚᱜᱚᱜ ᱢᱮ᱾ ᱟᱞᱚᱢ ᱟᱹᱲᱤᱥᱚᱜᱼᱟ, ᱞᱟᱸᱫᱟ ᱠᱟᱛᱷᱟ ᱠᱟᱱᱟ, ᱵᱩᱡᱷᱟᱹᱣ᱾ ᱢᱟᱱᱮ? ᱟᱹᱲᱤᱥ ᱠᱟᱛᱷᱟ ᱫᱚ ᱵᱟᱝ᱾ ᱭᱟ, ᱞᱟᱸᱫᱟ ᱠᱟᱛᱷᱟ ᱛᱟᱭᱱᱚᱢ ᱛᱮ, ᱮ ᱵᱷᱩᱣᱟᱹ ᱫᱟ, ᱦᱮᱸ᱾ ᱛᱟᱭᱱᱚᱢ ᱛᱮ ᱦᱩᱭᱟ, ᱞᱟᱸᱫᱟ ᱫᱚ ᱜᱟᱱᱚᱜ ᱜᱮᱭᱟ, ᱢᱟᱲᱟᱝ ᱞᱟᱡ ᱠᱟᱛᱷᱟ ᱵᱩᱡᱷᱟᱹᱣ ᱵᱤᱱ ᱭᱟ᱾ ᱟᱫᱚ ᱡᱚᱢ ᱥᱟᱱᱟᱭᱮᱫ ᱢᱮ, ᱮ ᱜᱚ, ᱱᱚᱣᱟ ᱫᱚ ᱤᱫᱤ ᱨᱩᱣᱟᱹᱲ ᱠᱟᱜ ᱢᱮ ᱵᱟᱠᱷᱟᱡ᱾ ᱵᱟᱝᱟ ᱦᱤᱞᱤ, ᱵᱟᱝᱟ, ᱵᱟᱝᱟ, ᱟᱞᱚᱭᱟᱢ ᱤᱫᱤ ᱨᱩᱣᱟᱹᱲᱟ᱾ ᱟᱫᱚ? ᱮ ᱵᱷᱩᱣᱟᱹ ᱫᱟ, ᱧᱮᱞ ᱢᱮ ᱛᱟᱞᱟᱝ, ᱡᱚᱴᱟ ᱡᱚᱴᱟ ᱠᱟᱛᱮ ᱱᱩᱱᱟᱹᱜ ᱯᱚᱴᱟᱣ ᱠᱟᱛᱮ ᱤᱧ ᱦᱤᱞᱤ ᱱᱟᱦᱟᱜ ᱵᱷᱮᱡᱟ ᱨᱩᱣᱟᱹᱲᱮ ᱠᱟᱱᱟ, ᱚᱱᱟ ᱴᱷᱤᱠ ᱵᱟᱢ ᱠᱟᱹᱢᱤ ᱠᱟᱱᱟ᱾ ᱭᱟ, ᱤᱧᱟᱜ ᱞᱟᱡ ᱠᱟᱛᱷᱟ ᱭᱟ, ᱪᱤᱱᱛᱟ ᱧᱚᱜ ᱢᱮ ᱠᱚᱢᱮᱰᱤ ᱠᱟᱹᱴᱤᱡ᱾ ᱟᱠᱟᱱᱟ ᱭᱟ, ᱢᱤᱫᱴᱮᱱ ᱱᱟᱥᱮᱱᱟᱜ ᱠᱚᱢᱮᱰᱤ ᱧᱚᱜ ᱟᱠᱟᱱᱟ᱾ ᱠᱚᱢᱮᱰᱤ ᱠᱟᱱᱟ? ᱦᱳᱭ᱾ What comedy? What comedy? ᱞᱟᱸᱫᱟ ᱥᱟᱱᱟᱢᱟ᱾ ᱤᱧ ᱢᱟᱧ ᱟᱸᱡᱚᱢ ᱠᱮᱫ ᱠᱷᱟᱱᱤᱧ ᱞᱟᱸᱫᱟ ᱜᱚᱫ ᱠᱮᱭᱟ᱾ ᱞᱟᱸᱫᱟ? ᱦᱳᱭ᱾ ᱭᱟ, ᱨᱮᱸᱜᱮᱡ ᱵᱚᱫᱚᱞ ᱛᱮ ᱞᱟᱸᱫᱟ ᱫᱚ ᱪᱤᱠᱟ ᱚᱰᱚᱠᱚᱜᱼᱟ? ᱮ ᱦᱤᱞᱤ, ᱭᱟ, ᱟᱹᱜᱩᱭ ᱢᱮ ᱫᱮᱱᱟ᱾ ᱭᱟ, ᱜᱚᱦᱚᱲ ᱤᱫᱤ ᱩᱛᱟᱹᱨᱟ ᱥᱮ ᱪᱮᱫ? ᱮ, ᱡᱚᱢᱟᱹᱧ᱾ ᱭᱟ, ᱟᱹᱜᱩᱭ ᱢᱮ ᱫᱮ᱾ ᱭᱟ, ᱵᱷᱩᱣᱟᱹ ᱫᱟ, ᱮᱠᱮᱱ ᱪᱮᱞᱟᱝ ᱫᱮᱭᱟ ᱪᱤᱠᱟᱹᱭᱟ? ᱱᱟ, ᱮᱠᱮᱱ ᱪᱮᱞᱟᱝ ᱫᱚᱧ ᱪᱤᱠᱟᱹᱭᱟ? ᱟᱨ ᱦᱮᱱᱟᱝ ᱠᱷᱟᱱ ᱫᱚᱵᱤᱱ ᱞᱟᱹᱴᱤᱡ ᱜᱚᱫ ᱟᱹᱫᱤᱧᱟ, ᱢᱤᱫ ᱠᱚᱲᱟ ᱥᱩᱠᱷᱟᱹ ᱵᱤᱱ ᱥᱚᱲᱮ ᱟᱠᱟᱫ ᱠᱚᱣᱟ᱾ ᱭᱟ, ᱱᱚᱣᱟ ᱮᱠᱮᱱ ᱪᱮᱞᱟᱝ ᱫᱚᱧ ᱪᱤᱠᱟᱹᱭᱟ ᱤᱧ ᱫᱚ? ᱦᱟᱯᱮ, ᱠᱟᱛᱷᱟ ᱟᱸᱡᱚᱢ ᱢᱮ᱾ ᱮ ᱜᱚ, ᱢᱟᱥᱮ ᱞᱟᱹᱭ ᱢᱮ ᱛᱚᱵᱮ, ᱪᱮᱫ ᱜᱷᱚᱴᱱᱟ? ᱤᱥᱤᱱ ᱞᱮᱫ ᱜᱤᱭᱟᱹᱧ, ᱟᱹᱞᱤᱧ ᱦᱚᱸ ᱡᱚᱢ ᱠᱟᱛᱮ ᱞᱤᱧ ᱪᱟᱞᱟᱣ ᱞᱮᱱ ᱛᱟᱦᱮᱸᱫ᱾ ᱛᱟᱨ ᱢᱟᱱᱮ ᱵᱤᱱ ᱡᱚᱢ ᱪᱟᱵᱟ ᱟᱠᱟᱫ? ᱵᱟᱝᱟ, ᱵᱟᱝᱟ, ᱯᱩᱨᱟᱹ ᱡᱚᱢ ᱫᱚ ᱛᱟᱞᱟ ᱵᱟᱝᱟ᱾ ᱠᱚᱲᱦᱟ ᱛᱟᱦᱮᱸ ᱠᱟᱱᱟ, ᱯᱟᱹᱛᱭᱟᱹᱜ ᱢᱮ᱾ ᱛᱟᱦᱮᱸ ᱠᱟᱱᱟ᱾ ᱛᱟᱞᱟ ᱠᱚᱲᱦᱟ ᱛᱟᱦᱮᱸ ᱠᱟᱱᱟ? ᱤᱱᱟᱹ ᱯᱚᱨᱮ? ᱟᱫᱚ ᱛᱮᱱ ᱢᱟᱧ ᱦᱤᱲᱤᱧ ᱠᱮᱜᱼᱟ, ᱯᱩᱥᱤ ᱡᱚᱢ ᱠᱮᱜᱼᱟ ᱯᱟᱞᱮ᱾ ᱯᱩᱥᱤ ᱡᱚᱢ ᱠᱮᱜᱼᱟᱭ? ᱯᱩᱥᱤ ᱡᱚᱢ ᱠᱮᱜᱼᱟ, ᱚᱱᱮ ᱡᱟᱞ ᱪᱤᱴᱟᱹ ᱡᱩᱫᱤᱢ ᱞᱟᱹᱭ ᱠᱷᱟᱱ ᱫᱚ ᱩᱱᱤ ᱯᱩᱥᱤ ᱜᱚᱡ ᱠᱟᱛᱮ ᱩᱱᱤᱭᱟᱜ ᱞᱟᱡ ᱠᱷᱚᱡ ᱚᱱᱟ ᱚᱰᱚᱠ ᱠᱟᱛᱮ ᱟᱢᱤᱧ ᱮᱢᱟᱢᱟ᱾ ᱱᱟᱥᱮᱱᱟᱜ ᱱᱚᱨᱚᱢ ᱥᱟᱵ ᱢᱮ᱾ ᱩᱱᱤ ᱯᱩᱥᱤ ᱡᱚᱢ ᱠᱮᱜᱼᱟᱭ, ᱡᱚᱢ ᱠᱟᱛᱮ ᱚᱠᱟ ᱥᱮᱱᱮ ᱫᱟᱹᱲ ᱠᱮᱜᱼᱟ, ᱚᱱᱟ ᱫᱚ ᱵᱟᱹᱧ ᱵᱟᱰᱟᱭᱟ᱾ ᱤᱡ ᱛᱮᱫ, ᱟᱡᱟᱜ ᱤᱡ ᱛᱮᱫ ᱡᱚᱢ ᱢᱮ᱾ ᱭᱟ, ᱟᱞᱚ ᱭᱟ, ᱟᱞᱚ ᱭᱟ, ᱵᱟᱹᱨᱭᱟᱹ, ᱟᱞᱚ ᱥᱮᱢ ᱚᱱᱠᱟᱭᱟ᱾ ᱨᱮᱸᱜᱮᱡ ᱡᱟᱞᱟ ᱵᱟᱹᱧ ᱥᱟᱢᱵᱲᱟᱣ ᱞᱮᱜᱼᱟ, ᱵᱷᱩᱣᱟᱹ ᱫᱟ᱾ ᱟᱢ ᱫᱚ ᱱᱚᱣᱟ ᱫᱚ ᱤᱫᱤ ᱠᱟᱜ ᱢᱮ ᱚᱲᱟᱜ ᱵᱷᱤᱛᱤᱨ᱾ ᱡᱟᱹᱥᱛᱤ ᱟᱢᱟᱜ᱾ ᱭᱟ, ᱤᱱᱟᱹᱜ ᱜᱮ᱾ ᱦᱮᱭ, ᱤᱧ ᱜᱤᱧ ᱞᱟᱡᱟᱜ ᱠᱟᱱᱟ᱾ ᱭᱟ, ᱵᱟᱠᱷᱟᱡ ᱵᱟᱡᱟᱨ ᱥᱮᱱᱤᱧ ᱤᱫᱤ ᱢᱮᱭᱟ, ᱡᱟᱦᱟᱱᱟᱜ ᱜᱤᱧ ᱠᱤᱨᱤᱧ ᱟᱢᱟ᱾ ᱩᱱᱟᱹᱜ ᱡᱩᱫᱤ ᱨᱮᱸᱜᱮᱡ ᱥᱩᱠᱷᱟᱹ ᱥᱚᱲᱮ ᱯᱟᱨᱟᱭ ᱯᱷᱟᱥᱴ ᱴᱟᱭᱤᱢ ᱤᱧ ᱡᱚᱢᱟ ᱢᱮᱱᱛᱮᱧ ᱟᱥᱟ ᱞᱮᱭᱟ᱾ ᱭᱟ, ᱟᱫᱚ ᱚᱠᱚᱭ ᱵᱟᱲᱟᱭ ᱛᱟᱦᱮᱸᱜ ᱟᱭ ᱱᱚᱝᱠᱟᱜᱼᱟ ᱢᱮᱱᱛᱮ? ᱟᱢ ᱥᱟᱞᱟᱜ ᱡᱚᱴᱟᱜ ᱜᱤᱧ ᱵᱷᱟᱜᱟᱜᱼᱟ᱾ ᱵᱷᱟᱜᱟᱜᱼᱟ᱾ ᱟᱢ ᱥᱟᱞᱟᱜ ᱨᱚᱯᱚᱲ ᱜᱤᱧ ᱵᱷᱟᱜᱟᱜᱼᱟ᱾ ᱦᱮᱸ᱾ ᱵᱩᱡᱷᱟᱹᱣ ᱠᱮᱭᱟᱢ ᱵᱷᱩᱣᱟᱹ ᱫᱟ? ᱦᱮᱸ᱾ ᱩᱭᱦᱟᱹᱨ ᱦᱤᱡᱩᱜᱼᱟ ᱯᱟᱹᱦᱤᱞ ᱠᱟᱛᱷᱟ ᱛᱟᱞᱟᱝ᱾ ᱦᱮᱸ᱾ ᱩᱱᱤ ᱡᱮ ᱢᱟᱨᱮ ᱤᱧ ᱦᱤᱞᱤ ᱛᱟᱦᱮᱸ ᱠᱟᱱᱟ᱾ ᱯᱟᱹᱦᱤᱞ ᱭᱟ, ᱜᱤᱫᱽᱨᱟᱹ ᱡᱚᱠᱷᱟ ᱠᱟᱛᱷᱟ᱾ ᱮᱭᱟ, ᱚᱱᱟ ᱠᱟᱛᱷᱟ ᱫᱚ ᱵᱟᱝᱟ, ᱦᱟᱨᱟ ᱡᱩᱣᱟᱹᱱ ᱠᱟᱛᱷᱟ ᱜᱮ᱾ ᱟᱪᱪᱷᱟ᱾ ᱡᱚᱠᱷᱚᱱ ᱤᱧ ᱦᱤᱞᱤ ᱛᱟᱦᱮᱸ ᱠᱟᱱᱟ, ᱦᱚᱸ, ᱦᱟᱹᱱᱤ, ᱦᱮᱸ᱾ ᱢᱟᱨᱟᱝ ᱮᱨᱟ ᱛᱟᱢ᱾ ᱦᱮᱸ᱾ ᱩᱱᱤ ᱱᱚᱣᱟ ᱡᱟᱭᱜᱟ ᱨᱮ ᱱᱚᱰᱮ ᱜᱮ, ᱱᱚᱰᱮ ᱜᱮ᱾ ᱱᱚᱝᱠᱟ ᱫᱩᱲᱩᱵ ᱠᱟᱛᱮ ᱦᱮᱸ᱾ ᱯᱟᱛᱲᱟ ᱯᱮᱨᱮᱡ ᱯᱟᱛᱲᱟ ᱫᱟᱠᱟ ᱡᱤᱞ ᱩᱛᱩᱭ ᱮᱢᱟ ᱦᱟᱹᱫᱤᱧ ᱛᱟᱦᱮᱸᱫ᱾ ᱦᱮᱸ, ᱡᱚᱢ ᱞᱮᱜᱼᱟᱢ᱾ ᱩᱭᱦᱟᱹᱨ ᱢᱮᱱᱟᱜ ᱛᱟᱢᱟ, ᱡᱚᱢ ᱛᱮ ᱞᱟᱡ ᱛᱤᱧ ᱫᱟᱭ ᱫᱟᱭ ᱯᱷᱩᱞᱟᱹᱣ ᱞᱮᱱ ᱛᱟᱢᱟ᱾ ᱯᱷᱩᱞᱟᱹᱣ ᱞᱮᱱᱟ᱾ ᱰᱟᱠᱛᱚᱨ ᱠᱷᱟᱱᱟᱧ ᱤᱫᱤ ᱞᱮᱫ ᱢᱮᱭᱟ᱾ ᱰᱟᱠᱛᱚᱨ ᱠᱷᱟᱱᱟ ᱦᱚᱨ ᱪᱟᱞᱟᱜ ᱡᱚᱠᱷᱟ ᱦᱚᱨ ᱨᱮ ᱡᱟᱦᱟᱸ ᱚᱵᱚᱥᱛᱟ ᱤᱧᱟᱹᱜ ᱦᱩᱭ ᱞᱮᱱᱟ, ᱦᱚᱨ ᱨᱮᱜᱮ ᱩᱭᱦᱟᱹᱨᱮᱜ ᱟᱢ ᱛᱚ? ᱞᱟᱡ ᱵᱚᱜᱚᱡ ᱞᱮᱱᱟ᱾ ᱞᱟᱹᱭᱟ ᱞᱟᱡ ᱵᱚᱜᱚᱡ ᱠᱟᱛᱮ ᱴᱩᱞᱤ ᱦᱟᱱᱮ ᱛᱤᱧ ᱤᱫᱤᱭᱮᱫ ᱢᱮ ᱛᱟᱦᱮᱸᱫ᱾ ᱦᱚᱸ, ᱴᱩᱞᱤ ᱛᱮ ᱯᱩᱨᱟᱹ ᱥᱟᱜᱟᱲ ᱠᱟᱛᱮᱢ ᱤᱫᱤᱧ ᱠᱟᱱ ᱛᱟᱦᱮᱸᱫ᱾ ᱴᱷᱤᱠ, ᱴᱷᱤᱠ᱾ ᱥᱟᱞᱟ ᱩᱱᱤ ᱦᱤᱞᱤ ᱚᱠᱟ ᱞᱮᱠᱟᱭ ᱤᱢᱟᱹᱧ ᱠᱟᱱ ᱛᱟᱦᱮᱸᱫ, ᱟᱨ ᱱᱩᱭ ᱚᱠᱟ ᱞᱮᱠᱟᱱ ᱦᱤᱞᱤ ᱢᱤᱫᱴᱟᱝ ᱞᱟᱝ ᱟᱹᱜᱩᱣᱟᱫ ᱢᱮᱭᱟ᱾ ᱡᱚᱛᱚᱭ ᱡᱚᱢ ᱪᱟᱵᱟ ᱦᱚᱪᱚ ᱠᱮᱫᱟ᱾ ᱡᱚᱛᱚᱭ ᱡᱚᱢ ᱪᱟᱵᱟ ᱦᱚᱪᱚ ᱠᱮᱫᱟ ᱯᱩᱥᱤ᱾ ᱪᱮᱫ ᱮᱢ ᱞᱟᱹᱭᱟ? ᱤᱧ ᱟᱵᱮᱱ ᱴᱷᱮᱱ ᱡᱚᱴᱟᱣ ᱜᱤᱧ ᱵᱷᱟᱜᱟᱣᱟ᱾ ᱦᱮᱸ᱾ ᱟᱵᱮᱱ ᱴᱷᱮᱱ ᱦᱤᱡᱩᱜ ᱜᱤᱧ ᱵᱷᱟᱜᱟᱣᱟ᱾ ᱵᱟᱢ ᱦᱤᱡᱩᱜᱼᱟ᱾ ᱟᱹᱵᱤᱱ ᱥᱟᱞᱟᱜ ᱨᱚᱯᱚᱲ ᱜᱤᱧ ᱵᱷᱟᱜᱟᱣᱟ᱾ ᱦᱮᱸ᱾ ᱭᱟ, ᱟᱹᱵᱤᱱ ᱦᱟᱱᱟ ᱥᱟᱦᱟᱱ ᱜᱟᱫᱟ ᱠᱷᱚᱱᱟᱜ ᱥᱤᱵᱤᱞ ᱥᱤᱵᱤᱞ ᱠᱟᱛᱷᱟ ᱠᱟᱛᱮ ᱵᱤᱱ ᱟᱹᱜᱩ ᱠᱤᱫᱤᱧᱟ ᱱᱚᱰᱮ᱾ ᱦᱮᱸ᱾ ᱥᱩᱠᱷᱟᱹ ᱥᱚᱲᱮ ᱞᱤᱧ ᱮᱢᱟᱢᱟ᱾ ᱦᱮᱸ᱾ ᱥᱩᱠᱷᱟᱹ ᱥᱚᱲᱮ ᱞᱤᱧ ᱡᱚᱢ ᱦᱚᱪᱚ ᱢᱮᱭᱟ᱾ ᱥᱩᱠᱷᱟᱹ ᱥᱚᱲᱮ ᱵᱤᱱ ᱡᱟᱞ ᱦᱚᱪᱚ ᱠᱤᱫᱤᱧᱟ ᱞᱟᱥᱴ ᱨᱮ᱾ ᱟᱫᱚ ᱟᱢ ᱡᱟᱞ ᱢᱟᱲᱟᱝ ᱨᱮ ᱯᱩᱥᱤ ᱡᱟᱞ ᱠᱟᱜ ᱫᱚᱭ᱾ ᱟᱢᱮᱢ ᱵᱟᱲᱟᱭᱟ ᱥᱮ ᱵᱟᱝᱟ? ᱯᱩᱥᱤ ᱯᱟᱨᱚᱢᱮᱱᱟ, ᱦᱟᱯᱤᱧ ᱛᱤᱸᱜᱩ ᱞᱮᱱ ᱜᱮ᱾ ᱛᱟ ᱢᱟᱱᱮ ᱫᱚ ᱥᱟᱹᱜᱩᱱ ᱠᱟᱹᱢᱤ ᱦᱚᱨᱟ ᱯᱟᱞᱮ ᱚᱥᱟᱹᱜᱩᱱᱚᱜ ᱛᱤᱧᱟ᱾ ᱚᱱᱟᱢ ᱵᱟᱲᱟᱭᱟ ᱥᱮ ᱵᱟᱝ? ᱚᱱᱟ ᱠᱟᱛᱷᱟ ᱜᱮ ᱱᱚᱰᱮ ᱚᱱᱟ ᱯᱩᱨᱟᱹ ᱥᱮᱨᱮᱧ ᱮᱢ ᱟᱸᱡᱚᱢ ᱠᱟᱜ ᱥᱮ ᱵᱟᱝ? ᱭᱟ, ᱯᱩᱥᱤ ᱯᱟᱨᱚᱢᱚᱜ ᱠᱷᱟᱱ ᱜᱮ ᱠᱟᱹᱢᱤ ᱚᱥᱟᱹᱜᱩᱱᱚᱜᱼᱟ᱾ ᱯᱩᱥᱤ ᱡᱟᱞ ᱠᱷᱟᱱ ᱜᱮ ᱚᱱᱟ ᱫᱚ ᱵᱷᱟᱹᱵᱤ ᱢᱮ, ᱚᱱᱟ ᱡᱟᱞ ᱪᱟᱵᱟᱭᱟ᱾ ᱤᱧᱟᱹᱜ ᱞᱟᱡ ᱨᱮᱭᱟᱜ ᱚᱥᱟᱹᱜᱩᱱ ᱮᱱᱟ ᱭᱟ᱾ ᱚᱥᱟᱹᱜᱩᱱ ᱮᱱᱟ᱾ ᱴᱷᱤᱠ ᱟᱪᱷᱮ᱾ ᱤᱧᱟᱹᱜ ᱞᱟᱡ ᱨᱮ ᱚᱥᱟᱹᱜᱩᱱ ᱮᱱᱟ᱾ ᱴᱷᱤᱠ ᱟᱪᱷᱮ, ᱟᱢ ᱛᱚ᱾ ᱭᱟ, ᱯᱩᱥᱤ ᱱᱚᱝᱠᱟᱱ, ᱢᱟᱱᱮ ᱱᱚᱝᱠᱟᱱ ᱡᱚᱱᱛᱩ ᱠᱟᱱᱟᱭ, ᱩᱱᱤ ᱡᱩᱫᱤ ᱚᱠᱟᱨᱮ ᱱᱚᱡᱚᱨ ᱠᱟᱣᱟᱭ, ᱛᱚᱵᱮ ᱫᱚ ᱚᱸᱰᱮ ᱠᱷᱚᱡ ᱫᱚ ᱟᱢ ᱫᱚ ᱵᱟᱢ ᱯᱟᱲᱟᱣᱟ ᱚᱱᱟ ᱵᱷᱟᱜᱽ ᱫᱚ, ᱪᱟᱯᱚ ᱡᱩᱲᱩ ᱦᱚᱸ ᱵᱟᱢ ᱯᱟᱲᱟᱣᱟ᱾ ᱢᱟᱹᱱᱥᱤ ᱜᱚᱡᱮᱭᱟᱹᱧ᱾ ᱡᱟᱦᱟᱸᱭ ᱯᱩᱥᱤ ᱤᱧᱟᱹᱜ ᱵᱷᱟᱜᱽ ᱥᱩᱠᱷᱟᱹ ᱥᱚᱲᱮ ᱡᱚᱢ ᱟᱠᱟᱫᱟᱭ, ᱩᱱᱤ ᱯᱩᱥᱤᱧ ᱢᱟᱹᱱᱥᱤ ᱜᱚᱡᱮᱭᱟ᱾ ᱨᱟᱺᱰᱤ ᱜᱮᱭᱟᱭ᱾ ᱨᱟᱺᱰᱤ ᱯᱩᱥᱤ ᱠᱟᱱᱟᱭ᱾ ᱜᱚᱡᱮᱭᱟᱹᱧ᱾ ᱰᱟᱹᱱᱩ ᱦᱚᱸ ᱵᱟᱲᱟᱭᱟ᱾ ᱩᱞᱴᱟᱹᱭ ᱡᱚᱢ ᱢᱮ, ᱟᱞᱚᱢ ᱞᱟᱜᱟᱜᱼᱟ᱾ ᱯᱩᱥᱤ ᱰᱟᱹᱱᱩ ᱦᱚᱸᱭ ᱵᱟᱲᱟᱭᱟ? ᱵᱚᱛᱚᱨ ᱮᱱᱟ᱾ ᱛᱚᱵᱮ ᱪᱮᱫ ᱤᱧ ᱪᱤᱠᱟ? ᱛᱩᱧ ᱜᱚᱡᱮᱧ ᱯᱷᱟᱭᱱᱟᱞ᱾ ᱛᱩᱧ ᱜᱚᱡᱮᱭᱟᱢ? ᱛᱩᱧ ᱜᱚᱡᱮᱧ ᱯᱷᱟᱭᱱᱟᱞ ᱟᱫᱚ᱾ ᱟᱜ ᱦᱮᱱᱟᱜ ᱛᱟᱢᱟ᱾ ᱪᱮᱫ, ᱵᱟᱹᱴᱩᱞ ᱛᱟᱱᱟᱜ ᱛᱮ ᱨᱩᱧ ᱛᱩᱧᱮᱭᱟ, ᱵᱟᱹᱴᱩᱞ ᱟᱨ ᱥᱟᱨ᱾ ᱴᱷᱤᱠ ᱜᱮᱭᱟ᱾ ᱛᱩᱧ ᱜᱚᱡᱮᱭᱟᱹᱧ᱾ ᱩᱱᱤ ᱯᱩᱥᱤ ᱟᱹᱣᱨᱤᱧ ᱛᱩᱧ ᱜᱚᱡᱮ ᱵᱷᱳᱨ ᱟᱹᱞᱤᱧ ᱥᱟᱞᱟᱜ ᱵᱟᱝ ᱨᱚᱯᱚᱲ᱾ ᱵᱟᱹᱧ ᱨᱚᱯᱚᱲᱟ, ᱵᱟᱹᱧ ᱡᱚᱴᱟᱣᱟ, ᱵᱟᱹᱧ ᱢᱮᱥᱟᱜᱼᱟ, ᱵᱟᱹᱧ ᱦᱤᱡᱩᱜᱼᱟ᱾ ᱴᱷᱤᱠ ᱜᱮᱭᱟ, ᱛᱚ ᱥᱟᱯᱲᱟᱜ ᱢᱮ ᱛᱚᱵᱮ᱾ ᱮ ᱜᱚ, ᱪᱟᱞᱟᱣ ᱮᱱᱟ ᱟᱫᱚ ᱪᱮᱫ? ᱪᱟᱞᱟᱣ ᱮᱱᱟ, ᱪᱮᱫ ᱮᱢ ᱢᱮᱛᱟᱭᱟ? ᱱᱤᱛᱚᱜ ᱟᱞᱟᱝ ᱪᱮᱫ ᱞᱟᱝ ᱡᱚᱢᱟ? ᱯᱩᱥᱤ ᱢᱟᱭ ᱡᱟᱞ ᱪᱟᱵᱟ ᱠᱮᱫ᱾ ᱱᱚᱝᱠᱟ ᱜᱮ ᱡᱚᱦᱟ ᱪᱟᱯᱚ ᱠᱟᱛᱮ ᱞᱟᱝ ᱫᱩᱲᱩᱵ ᱠᱚᱜᱼᱟ᱾ ᱵᱟᱝᱟ, ᱵᱟᱝᱟ, ᱟᱫᱚ? ᱚᱱᱠᱟ ᱫᱚ ᱵᱟᱝᱟ᱾ ᱟᱫᱚ? ᱪᱮᱫ ᱛᱚ ᱢᱤᱫᱴᱮᱱ ᱵᱮᱵᱚᱥᱛᱷᱟ ᱦᱩᱭᱩᱜᱼᱟ ᱥᱮ᱾ ᱟᱢ ᱜᱮ ᱢᱟᱴᱷᱟᱜ ᱢᱮ, ᱤᱧ ᱢᱟᱧ ᱪᱟᱞᱟᱜ ᱠᱟᱱ ᱦᱟᱱᱟ ᱴᱚᱞᱟ ᱥᱮᱫ, ᱦᱟᱺᱰᱤᱧ ᱧᱩ ᱟᱹᱜᱩ ᱡᱚᱝᱟᱜᱼᱟ᱾ ᱟᱢ ᱪᱮᱫ ᱮᱢ ᱡᱚᱢᱟ, ᱟᱢᱮᱢ ᱵᱟᱲᱟᱭᱟ, ᱤᱧ ᱦᱚᱧ ᱪᱟᱞᱟᱣ ᱞᱮᱱ ᱜᱮ᱾ ᱟᱫᱚ ᱤᱧ ᱫᱚ? ᱮ ᱜᱚ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱦᱟᱯᱮ᱾ ᱪᱟᱞᱟᱣ ᱮᱱᱟ᱾ ᱡᱩᱢᱲᱤ ᱨᱟᱯᱟ ᱦᱮᱨᱮᱞ ᱫᱚ ᱠᱷᱟᱹᱞᱤ ᱦᱟᱺᱰᱤ ᱛᱚᱜᱚᱡ ᱮ ᱫᱟᱹᱲ ᱠᱮᱭᱟ᱾ ᱟᱨ ᱤᱧ ᱫᱚ ᱱᱚᱰᱮ ᱪᱮᱫ ᱪᱚᱧ ᱡᱚᱢ? ᱠᱷᱟᱹᱞᱤ ᱵᱟᱯᱞᱟ ᱟᱠᱟᱱᱟᱭ ᱛᱚ ᱵᱟᱯᱞᱟ ᱟᱠᱟᱱᱟᱭ, ᱠᱷᱟᱹᱞᱤ ᱱᱚᱰᱮ ᱢᱟᱱᱮ ᱮᱨᱟ ᱨᱮᱭᱟᱜ ᱠᱟᱛᱷᱟ ᱱᱟᱥᱮ ᱦᱚᱸ ᱵᱟᱭ ᱪᱤᱱᱛᱟᱹᱭᱮᱜᱼᱟ᱾ ᱫᱮ ᱵᱟᱠᱷᱟᱱ ᱤᱧ ᱵᱟᱠᱷᱟᱱ ᱦᱟᱺᱰᱤ ᱧᱩᱭᱟ, ᱵᱟᱠᱷᱟᱱ ᱤᱧ ᱵᱟᱹᱦᱩ ᱪᱮᱫ ᱮ ᱡᱚᱢᱟᱭ ᱥᱮ ᱧᱩᱭᱟᱭ, ᱚᱱᱟ ᱪᱤᱱᱛᱟᱹ ᱠᱚᱫᱚ ᱵᱟᱹᱪᱩᱜ ᱛᱟᱭᱟ᱾ ᱟᱡᱟᱜ ᱞᱟᱡ ᱵᱷᱟᱛᱟᱭᱮᱱ ᱥᱮ ᱦᱩᱭᱮᱱ ᱛᱟᱭᱟ᱾ ᱪᱮᱫ ᱤᱧ ᱪᱤᱠᱟᱹᱭᱟ ᱱᱤᱛᱚᱜ ᱫᱚ ᱢᱟᱥᱮ? ᱟᱭᱰᱤᱭᱟ᱾ ᱚᱱᱟ ᱵᱚᱥᱮ ᱨᱮ ᱡᱟᱦᱟᱸ ᱛᱤᱱᱟᱹᱜ ᱯᱤᱴᱷᱟᱹᱲᱤ ᱢᱮᱱᱟᱜᱼᱟ, ᱱᱤᱛᱚᱜ ᱡᱚᱛᱚᱧ ᱥᱚᱲᱮᱭᱟ ᱟᱨᱤᱧ ᱡᱚᱢᱟ᱾ ᱵᱟᱛᱟᱣᱟ ᱩᱱᱤ ᱦᱮᱨᱮᱞ ᱫᱚ᱾ ᱛᱮᱦᱮᱧ ᱨᱮᱸᱜᱮᱡ ᱛᱮ ᱡᱩᱫᱤ ᱚᱱᱛᱮ ᱨᱮ ᱵᱟᱹᱧ ᱥᱟᱲᱟᱝ ᱦᱚᱪᱚ ᱟᱠᱟᱫᱮ ᱠᱷᱟᱱ, ᱪᱮᱫ ᱤᱧ ᱪᱤᱠᱟᱹᱭᱟ ᱢᱟᱥᱮ? ᱵᱟᱛᱟᱣ ᱦᱚᱪᱚᱭᱮ ᱠᱟᱹᱱᱟᱹᱧ ᱦᱟᱯᱮ ᱦᱟᱸᱜ᱾ ᱛᱮ ᱫᱩᱣᱟᱹᱨ ᱱᱚᱝᱠᱟᱧ ᱵᱟᱛᱟᱣ ᱦᱚᱪᱚᱭᱟ, ᱠᱷᱟᱹᱞᱤ ᱫᱩᱣᱟᱹᱨ ᱧᱮᱞ ᱧᱟᱢ ᱠᱷᱟᱱ ᱥᱟᱹᱲᱤᱢ ᱵᱟᱭ ᱧᱮᱞ ᱧᱟᱢᱟ, ᱥᱟᱹᱲᱤᱢ ᱧᱮᱞ ᱧᱟᱢ ᱠᱷᱟᱱ ᱫᱩᱣᱟᱹᱨ ᱵᱟᱭ ᱧᱮᱞ ᱧᱟᱢᱟ᱾ ᱵᱟᱛᱟᱣ ᱦᱚᱪᱚᱭᱮ ᱠᱟᱹᱱᱟᱹᱧ ᱦᱟᱸᱜ᱾ ᱢᱟᱥᱮ ᱦᱤᱡᱩᱜ ᱢᱟᱥᱮ᱾ ᱥᱟᱹᱨᱤᱜᱮ ᱵᱚᱭᱦᱟ ᱠᱚ, ᱢᱤᱫ ᱠᱟᱛᱷᱟ ᱫᱚ ᱟᱹᱰᱤᱜᱟᱱ ᱵᱟᱯᱞᱟ ᱠᱚᱲᱟ ᱠᱚ ᱵᱟᱵᱚᱱ ᱩᱭᱦᱟᱹᱨ ᱜᱮᱭᱟ᱾ ᱟᱵᱚᱣᱟᱜ ᱨᱮᱸᱜᱮᱡ ᱜᱮᱥᱮ ᱦᱟᱺᱰᱤ ᱯᱟᱹᱨᱣᱟᱹ ᱧᱩ ᱠᱟᱛᱮ ᱵᱚᱱ ᱵᱤ ᱦᱚᱪᱚᱭᱮᱜᱼᱟ, ᱢᱮᱱᱠᱷᱟᱱ ᱚᱲᱟᱜ ᱨᱮ ᱢᱮᱱᱟᱭ ᱟᱯᱱᱟᱨᱤᱡ ᱮᱨᱟ ᱠᱟᱛᱷᱟ ᱫᱚ ᱱᱟᱥᱮ ᱩᱭᱦᱟᱹᱨ ᱞᱟᱹᱠᱛᱤ ᱠᱟᱱᱟ᱾ ᱟᱨ ᱢᱤᱫ ᱠᱟᱛᱷᱟ, ᱵᱟᱦᱨᱮ ᱫᱤᱥᱚᱢ ᱨᱮᱱᱟᱜ ᱠᱟᱞᱪᱟᱨ ᱟᱯᱱᱟᱨ ᱫᱚ ᱥᱟᱱᱛᱟᱲ ᱥᱟᱶᱛᱟ ᱵᱟᱠᱷᱨᱟ ᱫᱚ ᱵᱟᱭ ᱴᱷᱤᱠ ᱠᱟᱱᱟ᱾